ᱮ ᱵᱟᱹᱵᱩ, ᱮ ᱵᱟᱹᱵᱩ, ᱫᱮᱥᱮ ᱥᱮᱸᱜᱮᱞ ᱡᱩᱞ ᱞᱤᱧ ᱯᱮ, ᱱᱤᱭᱟᱹ ᱡᱚᱨᱟ ᱵᱟᱝ ᱠᱟᱱᱟ ᱥᱮᱛᱟᱜ ᱦᱟᱱᱟ᱾ ᱦᱮᱸ ᱵᱟ, ᱡᱩᱞ ᱟᱵᱮᱱ ᱠᱟᱱᱟᱞᱤᱧ᱾ ᱮ ᱵᱮᱴᱟ, ᱫᱟᱫᱟ ᱢᱟ ᱢᱟᱸᱰᱟ ᱞᱟᱜᱟᱭ ᱪᱟᱞᱟᱣ ᱟᱠᱟᱱ, ᱫᱩ ᱟᱢ ᱜᱮ ᱥᱮᱸᱜᱮᱞ ᱫᱚ ᱡᱩᱞ ᱦᱚᱴᱚᱣᱟᱭ ᱢᱮ᱾ ᱱᱚᱱᱥᱮᱱᱥ, ᱯᱟᱲᱦᱟᱣ ᱦᱚᱸ ᱵᱟᱠᱚ ᱯᱟᱲᱦᱟᱣ ᱦᱚᱪᱚᱣᱟᱹᱧᱟ᱾ ᱟᱪᱪᱷᱟ, ᱴᱷᱤᱠ ᱜᱮᱭᱟ᱾ ᱟᱸᱡᱚᱢ ᱮᱫᱟᱢ ᱥᱮ ᱵᱟᱝ? ᱦᱮᱸ ᱭᱳ, ᱟᱸᱡᱚᱢᱮᱫ ᱜᱮᱭᱟᱹᱧ᱾ ᱦᱳᱣᱟᱴ ᱦᱮᱯᱮᱱ ᱫᱟᱫᱟ ᱡᱮ? ᱯᱮᱴᱚᱜ ᱠᱟᱱᱟ ᱱᱚᱰᱮ ᱫᱚ᱾ ᱦᱮᱸ? ᱰᱷᱚᱝ ᱛᱮ ᱵᱟᱢ ᱨᱚᱲ ᱫᱟᱲᱮᱭᱟᱜ ᱠᱟᱱᱟ ᱢᱟ᱾ ᱞᱟᱹᱭᱟᱢ ᱛᱚᱵᱮ ᱛᱚ ᱫᱟᱫᱟ ᱡᱮ᱾ ᱥᱮᱸᱜᱮᱞ ᱡᱩᱞᱟᱭ ᱢᱮ ᱱᱚᱰᱮ᱾ ᱚᱠᱚᱭ ᱫᱚ ᱮᱦᱚᱵ ᱠᱟᱢ᱾ ᱳᱠᱮ ᱫᱟᱫᱟ ᱡᱤ, I am understand. मारो हमको, मारो हमको, जिंदा मत छोड़ो सालो। हम कोई मंदिर का घंटा है कि कोई भी आके बजा जाता है? ᱢᱟᱥᱴᱟᱨ ᱯᱟᱲᱦᱟᱣ ᱢᱮᱭᱟ᱾ ᱫᱟᱫᱟ ᱡᱮ, ᱟᱢ ᱜᱮᱛᱚ ᱥᱮᱸᱜᱮᱞ ᱡᱩᱞᱮᱢ ᱞᱟᱹᱭ ᱟᱹᱫᱤᱧᱟ᱾ ᱥᱮᱸᱜᱮᱞ ᱡᱩᱞ ᱞᱮᱠᱷᱟᱱ ᱱᱚᱰᱮ ᱜᱮᱢ ᱡᱩᱞᱮᱭᱟ? ᱜᱚᱡ ᱜᱚᱜ ᱢᱮ᱾ ᱚᱸᱰᱮ ᱞᱟᱦᱟᱛᱮ ᱵᱟᱢ ᱡᱩᱞ ᱫᱟᱲᱮᱭᱟᱜ ᱠᱟᱱᱟ? ᱥᱠᱩᱞ ᱠᱚ ᱯᱟᱲᱦᱟᱣ ᱤᱫᱤᱭᱟ ᱚᱱᱟᱜᱮ᱾ ᱚᱠᱚᱭᱴᱟᱜ ᱢᱟᱥᱴᱟᱨ ᱥᱠᱩᱞ ᱨᱮᱠᱚ ᱯᱟᱲᱦᱟᱣ ᱠᱟᱱᱟ ᱥᱮᱸᱜᱮᱞ ᱡᱩᱞᱟᱱᱟ? ᱦᱮᱸ?